ᱟᱹᱰᱤ ᱥᱟᱹᱫᱷᱩ ᱢᱟᱨᱰᱤ ᱛᱮᱠᱚ ᱚᱲᱟᱜ ᱠᱟᱱᱟ, ᱴᱷᱤᱠᱟᱹ ᱠᱟᱜ ᱯᱮ ᱱᱚᱣᱟ᱾ ᱟᱫᱚ ᱵᱚᱞᱚ ᱦᱚᱸ ᱥᱟᱱᱟᱢᱟ, ᱵᱚᱞᱚ ᱦᱚᱸ ᱵᱟᱢ ᱫᱟᱲᱮᱭᱟᱜᱼᱟ ᱚᱱᱠᱟ᱾ ᱟᱫᱚ ᱛᱮᱦᱮᱧ ᱫᱚ ᱵᱟᱹᱞᱤᱧ ᱵᱚᱞᱚᱱᱟ, ᱟᱨ ᱢᱤᱫ ᱫᱤᱱ᱾ Welcome to my new vlog ᱡᱚᱴᱟ ᱠᱚ, ᱟᱨ ᱢᱤᱫᱴᱟᱝ ᱵᱞᱚᱜ ᱵᱷᱤᱰᱤᱭᱳ ᱨᱮ ᱡᱚᱛᱚ ᱠᱚ ᱱᱟᱦᱟᱜ ᱥᱟᱹᱜᱩᱱ ᱫᱟᱨᱟᱢ᱾ ᱟᱨ 4ᱴᱟ ᱵᱟᱡᱟᱣ ᱜᱚᱫ ᱱᱟ ᱛᱟᱵᱚᱱ, ᱟᱨ ᱛᱮᱦᱮᱧ ᱫᱚ ᱱᱟᱦᱟᱜ ᱥᱟᱨᱡᱚᱢᱰᱤ ᱜᱮ ᱱᱟᱦᱟᱜ ᱵᱚᱱ ᱦᱮᱡ ᱟᱠᱟᱱᱟ ᱥᱟᱹᱫᱷᱩ ᱛᱮᱠᱚ ᱟᱹᱛᱩ ᱨᱮ᱾ ᱢᱟᱜ ᱢᱚᱬᱮ ᱢᱟᱨᱟᱝ ᱫᱚᱥᱚᱱ ᱱᱟᱦᱟᱜ ᱦᱩᱭᱩᱜ ᱠᱟᱱᱟ᱾ ᱟᱨ ᱫᱮᱞᱟ ᱧᱮᱞ ᱥᱟᱶ ᱜᱮᱭᱟ ᱵᱚᱱ ᱪᱮᱫ ᱞᱮᱠᱟ ᱦᱩᱭᱩᱜ ᱠᱟᱱᱟ, ᱦᱮᱸ ᱪᱮ᱾ ᱟᱨ ᱛᱮᱦᱮᱧ ᱫᱚ ᱱᱟᱦᱟᱜ ᱥᱮᱠᱮᱱᱰ ᱫᱤᱱ ᱠᱟᱱᱟ ᱯᱟᱞᱮᱱ᱾ ᱫᱮᱞᱟ ᱚᱱᱛᱮ ᱜᱮᱵᱚᱱ ᱪᱟᱞᱟᱣ ᱞᱮᱱ ᱜᱮ᱾ ᱯᱮᱲᱟ ᱠᱚ ᱱᱟᱦᱟᱜ ᱛᱮᱦᱮᱧ ᱜᱮᱠᱚ ᱱᱮᱣᱛᱟ ᱟᱠᱟᱫ ᱠᱚᱣᱟ ᱯᱟᱞᱮᱱ, ᱟᱨ ᱠᱚ ᱦᱮᱡ ᱤᱫᱤᱜ ᱠᱟᱱᱟ ᱵᱟᱹᱭ ᱵᱟᱹᱭ ᱛᱮ᱾ ᱟᱨ ᱚᱱᱠᱟ ᱢᱟ ᱢᱚᱡᱟ ᱵᱟᱭ ᱵᱩᱡᱷᱟᱹᱜ ᱠᱟᱱᱟ᱾ ᱟᱨ ᱞᱟᱜᱽᱲᱮ ᱮᱱᱮᱡ ᱫᱚ ᱱᱟᱦᱟᱜ ᱯᱮ ᱴᱷᱮᱡ ᱦᱩᱭᱩᱜᱼᱟ ᱛᱟᱵᱚᱱ, ᱞᱟᱜᱽᱲᱮ ᱮᱱᱮᱡ᱾ ᱟᱨ ᱧᱮᱞᱮᱫᱼᱟ ᱯᱮ ᱛᱩᱢᱫᱟᱜ ᱠᱚ ᱵᱟᱝᱟ ᱴᱟᱢᱟᱠ ᱠᱚᱠᱚ ᱟᱹᱜᱩ ᱴᱷᱤᱠ ᱟᱠᱟᱫᱼᱟ᱾ ᱟᱨ ᱥᱟᱹᱫᱷᱩ ᱛᱮᱠᱚ ᱟᱹᱛᱩ ᱥᱮᱫ ᱦᱚᱸ ᱱᱟᱦᱟᱜ ᱵᱚᱱ ᱪᱟᱞᱟᱜᱼᱟ᱾ ᱟᱫᱚ ᱱᱟᱦᱟᱜ ᱵᱚᱱ ᱨᱩᱣᱟᱹᱲᱟ, ᱟᱹᱛᱩ ᱠᱚᱜᱮᱧ ᱫᱮᱠᱷᱟᱣ ᱧᱚᱜ ᱟᱯᱮᱭᱟ ᱪᱮᱫ ᱞᱮᱠᱟ, ᱪᱮᱠᱟᱛᱮ ᱪᱮ ᱮᱱᱮᱡ ᱥᱮᱨᱮᱧ ᱠᱚᱫᱚ ᱱᱟᱦᱟᱜ ᱵᱟᱹᱧ ᱫᱮᱠᱷᱟᱣ ᱫᱟᱲᱮᱭᱟᱯᱮᱭᱟ, ᱟᱹᱰᱤ ᱞᱮᱴ ᱯᱚᱨᱮ ᱦᱩᱭᱩᱜᱼᱟ, 12ᱴᱟ ᱜᱩᱴᱟᱹᱭ ᱚᱱᱠᱟ ᱜᱚᱫᱚᱜᱼᱟ, ᱵᱩᱡᱷᱟᱹᱣ᱾ ᱩᱛᱩ ᱵᱩᱞᱩᱝ ᱠᱚᱛᱮ, ᱦᱮᱸ ᱪᱮ᱾ ᱟᱨ ᱤᱱᱟᱹᱜ ᱜᱷᱟᱹᱲᱤᱡ ᱢᱟ ᱱᱟᱦᱟᱜ ᱵᱟᱵᱚᱱ ᱛᱟᱦᱮᱱᱟ, ᱪᱮᱠᱟᱛᱮ ᱪᱮ ᱯᱩᱞᱤᱥ ᱠᱚᱠᱚ ᱯᱟᱠᱲᱟ ᱵᱟᱠᱷᱟᱱ᱾ ᱱᱚᱰᱮᱧ ᱫᱮᱠᱷᱟᱣ ᱧᱚᱜ ᱟᱯᱮᱭᱟ ᱢᱤᱫᱴᱟᱝ ᱥᱴᱮᱡᱽ, ᱱᱚᱣᱟ ᱴᱷᱤᱠᱟᱹ ᱠᱟᱜ ᱯᱮ᱾ ᱢᱟᱱᱮ ᱱᱚᱰᱮ ᱱᱟᱦᱟᱜ ᱞᱟᱜᱽᱲᱮ ᱮᱱᱮᱡ ᱦᱩᱭᱩᱜᱼᱟ, ᱟᱨ ᱴᱟᱢᱟᱠ ᱠᱚᱯᱮ ᱧᱮᱞᱮᱫᱼᱟ ᱪᱮ? ᱧᱮᱞᱮᱫᱼᱟ᱾ ᱱᱚᱛᱮ ᱫᱚ ᱰᱤᱡᱮ ᱛᱮᱫᱚ ᱵᱟᱠᱚ ᱮᱱᱮᱡᱼᱟ᱾ ᱧᱮᱞᱮᱫᱼᱟ ᱪᱮ? ᱴᱟᱢᱟᱠ ᱟᱨ ᱱᱚᱜᱼᱚ ᱱᱚᱝᱠᱟ ᱢᱮᱱᱟᱜ ᱧᱚᱜᱼᱟ᱾ ᱱᱚᱰᱮ ᱱᱟᱦᱟᱜ ᱢᱤᱫᱴᱟᱝ ᱥᱴᱮᱡᱽ, ᱢᱟᱱᱮ ᱱᱚᱰᱮ ᱱᱟᱦᱟᱜ ᱮᱱᱮᱡ ᱦᱩᱭᱩᱜᱼᱟ᱾ ᱪᱮᱦᱨᱟ ᱜᱮᱭᱟ᱾ ᱚᱵᱚᱥᱥᱚ ᱱᱚᱣᱟ ᱠᱚᱨᱮᱢ ᱛᱩᱠᱩᱡ ᱮᱢᱟᱱᱚᱜᱼᱟ ᱮᱱᱮᱡ ᱥᱚᱢᱚᱭ ᱠᱚ ᱫᱟᱦᱟᱲ ᱠᱟᱱ ᱜᱮᱭᱟ᱾ ᱟᱨ ᱚᱱᱛᱮ ᱱᱟᱦᱟᱜ ᱟᱹᱛᱩ ᱥᱮᱫ ᱵᱚᱱ ᱫᱟᱬᱟ ᱵᱟᱲᱟ ᱧᱚᱜᱼᱟ᱾ ᱟᱨ ᱦᱮᱡ ᱵᱟᱲᱟᱜ ᱠᱟᱱᱟ ᱠᱚ, ᱚᱱᱟ ᱠᱚᱨᱮ ᱦᱚᱲ ᱠᱚ ᱢᱮᱱᱟᱜ ᱠᱚᱣᱟ᱾ ᱱᱚᱝᱠᱟ ᱠᱚᱢ ᱠᱚᱢ ᱠᱩᱞᱦᱤ ᱫᱚ ᱵᱟᱠᱚ ᱥᱟᱡᱟᱣ ᱠᱟᱜᱼᱟ, ᱱᱚᱰᱮ ᱜᱮᱠᱚ ᱥᱟᱡᱟᱣ ᱠᱟᱜᱼᱟ, ᱡᱟᱦᱟᱸ ᱨᱮ ᱟᱠᱷᱲᱟ ᱚᱸᱰᱮ᱾ ᱱᱚᱝᱠᱟ ᱫᱩᱲᱩᱵ ᱵᱟᱲᱟ ᱠᱟᱱᱟ ᱠᱚ, ᱛᱤᱱ ᱨᱮ ᱱᱟᱦᱟᱜ ᱠᱚ ᱮᱦᱚᱵᱟ ᱟᱹᱛᱩ, ᱱᱚᱣᱟ ᱫᱚ ᱞᱟᱛᱟᱨ ᱥᱟᱭ᱾ ᱯᱮᱲᱟ ᱠᱚᱢᱟ ᱠᱚ ᱵᱚᱞᱚ ᱵᱟᱭᱮᱱ, ᱠᱩᱞᱦᱤ ᱨᱮᱦᱚᱸ ᱵᱟᱠᱚ ᱚᱰᱚᱠ ᱵᱟᱲᱟᱜ ᱠᱟᱱ ᱫᱚ, ᱢᱚᱡᱟ ᱫᱷᱟᱨᱟ ᱵᱟᱭ ᱵᱩᱡᱷᱟᱹᱜ ᱠᱟᱱᱟ᱾ ᱠᱩᱞᱦᱤ ᱨᱮᱦᱚᱸ ᱠᱚ ᱚᱰᱚᱠ ᱵᱟᱲᱟᱜ ᱪᱮ, ᱱᱚᱛᱮᱱ ᱠᱚᱫᱚ ᱢᱟᱱᱮ ᱵᱟᱠᱚ ᱚᱰᱚᱠ ᱵᱟᱲᱟᱜ ᱡᱟᱹᱥᱛᱤ᱾ ᱠᱩᱞᱦᱤ ᱨᱮᱦᱚᱸ ᱵᱟᱠᱚ ᱚᱰᱚᱠ ᱵᱟᱲᱟᱜ ᱠᱟᱱ, ᱱᱩᱠᱩ ᱠᱚ ᱚᱰᱚᱠ ᱵᱟᱲᱟ ᱧᱚᱜ ᱠᱟᱱᱟ ᱱᱚᱰᱮ᱾ ᱜᱤᱫᱽᱨᱟᱹ ᱵᱷᱩᱞᱟᱹᱣ, ᱜᱤᱫᱽᱨᱟᱹ ᱠᱚ ᱨᱟᱜᱮᱜᱼᱟ ᱪᱮ, ᱚᱱᱟ ᱫᱟᱭ ᱛᱮᱠᱚ ᱚᱰᱚᱠ ᱧᱚᱜ ᱟᱠᱟᱫ ᱠᱚᱣᱟ᱾ ᱱᱚᱰᱮ ᱱᱟᱦᱟᱜ ᱨᱩ ᱱᱟᱦᱟᱜ ᱠᱚ ᱮᱦᱚᱵᱮᱜᱼᱟ ᱛᱟᱵᱚᱱ ᱠᱚᱲᱟ ᱠᱚ᱾ ᱯᱮᱲᱟ ᱠᱩᱲᱤ ᱱᱟᱦᱟᱜ ᱠᱚ ᱦᱮᱡ ᱜᱚᱫᱚᱜ ᱠᱟᱱᱟ, ᱫᱷᱩᱲᱟᱹ ᱫᱷᱩᱯ᱾ ᱮᱦᱚᱵ ᱢᱟ, ᱮᱦᱚᱵ ᱢᱟ᱾ ᱩᱱᱤ ᱫᱚ ᱞᱟᱹᱭ ᱩᱛᱟᱹᱨ ᱮᱭᱟ᱾ ᱱᱚᱰᱮ ᱱᱟᱦᱟᱜ ᱨᱩ ᱠᱚ ᱮᱦᱚᱵᱮᱜᱼᱟ, ᱦᱟᱱᱮᱧ ᱞᱟᱹᱭ ᱟᱯᱮ ᱠᱟᱱ ᱱᱚᱜᱼᱚᱭ ᱱᱚᱰᱮ᱾ ᱥᱟᱨᱡᱚᱢᱰᱤ ᱯᱚᱲᱟ ᱞᱟᱛᱟᱨ ᱴᱚᱞᱟ, ᱱᱚᱣᱟ ᱫᱚ ᱞᱟᱛᱟᱨ ᱴᱚᱞᱟ, ᱟᱨᱦᱚᱸ ᱞᱟᱹᱴᱩ ᱴᱚᱞᱟ ᱢᱮᱱᱟᱜᱼᱟ, ᱟᱨᱦᱚᱸ ᱠᱟᱫᱣᱟᱲᱟ ᱨᱮᱦᱚᱸ ᱦᱩᱭᱩᱜ ᱠᱟᱱᱟ ᱚᱸᱰᱮ ᱦᱚᱸ᱾ ᱛᱟᱦᱮᱸ ᱠᱟᱱᱟ ᱱᱚᱜᱼᱚᱭ ᱱᱚᱝᱠᱟ ᱛᱟᱵᱚᱱ, ᱱᱚᱜᱼᱚᱭ ᱱᱚᱝᱠᱟ, ᱱᱚᱜᱼᱚᱭ ᱱᱚᱝᱠᱟ ᱥᱟᱡᱟᱣ ᱦᱚᱸ ᱵᱟᱠᱚ ᱥᱟᱡᱟᱣ ᱟᱠᱟᱫ ᱛᱟᱵᱚᱱ ᱠᱩᱞᱦᱤ ᱠᱚᱢᱟ᱾ ᱱᱚᱣᱟ ᱫᱚ ᱞᱟᱛᱟᱨ ᱠᱩᱞᱦᱤ ᱠᱟᱱᱟ ᱱᱟᱦᱟᱜ ᱛᱟᱵᱚᱱ᱾ ᱟᱨ ᱚᱱᱛᱮ ᱨᱮᱠᱚ ᱨᱩᱭᱮᱜᱼᱟ, ᱱᱟᱥᱮ ᱫᱷᱟᱨᱟᱧ ᱠᱮᱢᱮᱨᱟ ᱧᱚᱜ ᱞᱮᱫ ᱠᱚᱣᱟ᱾ ᱮᱱᱮᱡ ᱢᱟ ᱱᱟᱦᱟᱜ ᱟᱹᱰᱤ ᱜᱷᱟᱹᱲᱤᱡ ᱯᱚᱨᱮ᱾ ᱡᱚᱢ ᱤᱫᱤᱭᱮᱫ ᱟᱢ ᱪᱮ ᱢᱟᱹᱭ? ᱦᱟᱹᱴᱤᱧ ᱟᱹᱞᱤᱧ ᱢᱮ᱾ ᱱᱚᱛᱮ ᱦᱮᱸᱫᱮ ᱮᱱᱟ, ᱢᱟᱱᱮ ᱧᱩᱛ ᱮᱱᱟ᱾ ᱴᱷᱤᱠᱟᱹ ᱫᱟᱲᱮᱭᱟᱜ ᱠᱟᱱᱟ ᱚᱠᱚᱭ ᱛᱟᱠᱚ ᱚᱲᱟᱜ ᱠᱟᱱᱟ᱾ ᱱᱚᱣᱟ ᱴᱷᱤᱠᱟᱹ ᱠᱟᱜ ᱯᱮ, ᱥᱟᱹᱫᱷᱩ ᱛᱟᱠᱚ ᱚᱲᱟᱜ ᱠᱟᱱᱟ᱾ ᱵᱩᱡᱷᱟᱹᱣ, ᱱᱚᱛᱮ ᱨᱮ ᱡᱟᱹᱯᱤᱫᱟᱭ᱾ ᱟᱫᱚ ᱵᱷᱤᱛᱤᱨ ᱫᱚ ᱵᱟᱹᱞᱤᱧ ᱵᱚᱞᱚᱱ ᱠᱟᱱᱟ, ᱯᱮᱲᱟ ᱦᱚᱸ ᱵᱟᱹᱱᱩᱜ ᱠᱚᱣᱟ᱾ ᱱᱚᱣᱟ ᱠᱚᱨᱮ ᱢᱟ ᱧᱮᱞᱮᱫ ᱠᱚᱣᱟ ᱯᱮ ᱪᱮᱫ, ᱯᱩᱨᱟᱹ ᱯᱷᱟᱸᱠᱟ ᱜᱮᱭᱟ᱾ ᱱᱚᱰᱮ ᱱᱟᱦᱟᱜ, ᱱᱚᱰᱮ ᱜᱮ ᱥᱟᱹᱫᱷᱩ ᱛᱟᱠᱚ ᱚᱲᱟᱜ ᱫᱚ᱾ ᱟᱨ ᱱᱚᱰᱮ ᱵᱚᱱ ᱦᱮᱡ ᱟᱠᱟᱱᱟ, ᱢᱟᱱᱮ ᱠᱟᱹᱴᱤᱡ ᱵᱷᱤᱰᱤᱭᱳ ᱵᱚᱱ ᱵᱮᱱᱟᱣ ᱧᱚᱜ ᱠᱟᱜ᱾ ᱱᱚᱜᱼᱚᱭ ᱱᱚᱰᱮ ᱱᱟᱦᱟᱜ ᱛᱟᱵᱚᱱ ᱦᱮᱸ ᱪᱮ, ᱢᱚᱦᱟᱱ ᱠᱷᱮᱞᱟ᱾ ᱱᱟᱦᱟᱜ ᱥᱟᱹᱫᱷᱩ ᱛᱟᱠᱚ ᱟᱹᱛᱩ ᱨᱮᱭᱟᱜ ᱠᱟᱱᱟ ᱱᱟᱦᱟᱜ ᱛᱟᱵᱚᱱ ᱦᱮᱸ ᱪᱮ᱾ ᱱᱚᱰᱮ ᱞᱟᱜᱽᱲᱮ ᱮᱱᱮᱡ ᱦᱩᱭᱩᱜᱼᱟ ᱱᱟᱦᱟᱜ᱾ ᱱᱚᱝᱠᱟ ᱠᱚ ᱥᱟᱡᱟᱣ ᱠᱟᱜᱼᱟ, ᱚᱦᱚ ᱠᱚ ᱥᱟᱡᱟᱣ ᱠᱟᱜᱼᱟ, ᱞᱟᱭᱤᱴ ᱠᱚᱠᱚ ᱯᱷᱤᱴᱤᱝ ᱟᱠᱟᱜᱼᱟ ᱥᱟᱭᱤᱰ ᱥᱟᱭᱤᱰ ᱛᱮ᱾ ᱫᱟᱬᱟ ᱵᱟᱲᱟᱭ ᱠᱟᱱᱟᱞᱮ ᱟᱞᱮ ᱵᱷᱟᱹᱲᱩ ᱱᱚᱝᱠᱟ᱾ ᱱᱚᱰᱮ ᱱᱟᱦᱟᱜ ᱮᱱᱮᱡ ᱦᱩᱭᱩᱜᱼᱟ, ᱱᱚᱰᱮ ᱢᱤᱫᱴᱟᱝ, ᱦᱮᱸ ᱪᱮ, ᱵᱟᱨ ᱴᱷᱮᱱᱤᱧ ᱫᱮᱠᱷᱟᱣᱟᱫ ᱯᱮᱭᱟ᱾ ᱱᱚᱣᱟ ᱫᱚ ᱥᱟᱹᱫᱷᱩ ᱛᱟᱠᱚ ᱟᱹᱛᱩ ᱠᱟᱱᱟ, ᱟᱨ ᱢᱟᱱᱮ ᱥᱟᱹᱫᱷᱩ ᱛᱟᱠᱚ ᱴᱚᱞᱟ, ᱢᱟᱨᱟᱝ ᱴᱚᱞᱟ ᱠᱟᱱᱟ᱾ ᱟᱨ ᱚᱸᱰᱮ ᱱᱚᱰᱮ ᱦᱚᱸ ᱞᱟᱜᱽᱲᱮ ᱮᱱᱮᱡ ᱜᱮ ᱯᱮ ᱴᱷᱮᱱ ᱱᱟᱦᱟᱜ ᱦᱩᱭᱩᱜᱼᱟ᱾ ᱱᱚᱛᱮ ᱫᱚ ᱛᱩᱢᱫᱟᱜ ᱴᱟᱢᱟᱠ ᱛᱮᱜᱮ ᱠᱚ ᱮᱱᱮᱡᱟ, ᱰᱤᱡᱮ ᱛᱮᱫᱚ ᱵᱟᱝᱟ᱾ ᱟᱨ ᱟᱹᱣᱨᱤᱭᱟ ᱱᱟᱦᱟᱜ, ᱮᱦᱚᱵᱚᱜᱼᱟ, ᱮᱦᱚᱵᱚᱜᱼᱟ ᱫᱷᱟᱢᱟᱲ ᱫᱷᱩᱢᱩᱨ᱾ ᱞᱟᱭᱤᱴ ᱠᱚ ᱪᱮᱫ ᱞᱮᱠᱟ ᱠᱚ ᱯᱷᱤᱴᱤᱝ ᱟᱠᱟᱫ ᱱᱚᱝᱠᱟ, ᱱᱚᱜᱼᱚᱭ ᱱᱚᱝᱠᱟ᱾ ᱟᱹᱛᱩ ᱱᱚᱛᱮ᱾ ᱥᱴᱮᱡᱽ, ᱢᱟᱱᱮ ᱯᱮ ᱴᱷᱮᱱ ᱦᱩᱭᱩᱜ ᱠᱟᱱᱟ᱾ ᱞᱟᱭᱤᱴ ᱠᱚ ᱵᱚᱱᱫ ᱮᱜᱼᱟ ᱠᱚ, ᱚᱱᱮ ᱠᱚ ᱚᱯᱷ ᱚᱱ᱾ ᱥᱴᱮᱡᱽ ᱱᱚᱰᱮ ᱱᱟᱦᱟᱜ ᱫᱷᱤᱱᱟᱹᱝ ᱠᱷᱟᱱ ᱰᱟᱵᱩᱞ, ᱰᱟᱵᱩᱞ᱾ ᱱᱚᱛᱮ ᱫᱚ ᱰᱤᱡᱮ ᱛᱮᱫᱚ ᱵᱟᱠᱚ ᱮᱱᱮᱡᱟ, ᱟᱵᱚ ᱥᱮᱫ ᱞᱮᱠᱟ ᱨᱟᱹᱥᱠᱟᱹ ᱫᱚ ᱤᱱᱟᱹᱜ ᱵᱟᱭ ᱵᱩᱡᱷᱟᱹᱜᱼᱟ᱾ ᱟᱫᱚ ᱫᱷᱤᱱᱟᱹᱝ ᱜᱮ ᱨᱟᱹᱥᱠᱟᱹ ᱵᱩᱡᱷᱟᱹᱜᱼᱟ, ᱞᱟᱜᱽᱲᱮ ᱠᱚ ᱮᱱᱮᱡᱟ ᱪᱮ᱾